ᱯᱩᱭᱞᱩ ᱨᱮ ᱡᱚᱛᱚ ᱠᱚᱜᱮ ᱡᱚᱦᱟᱨ, ᱤᱧ ᱜᱟᱨᱟᱢ ᱫᱟᱥ᱾ ᱟᱨ ᱛᱮᱦᱮᱧ ᱞᱮ ᱦᱮᱡ ᱟᱠᱟᱱᱟ ᱱᱟᱦᱟᱜ ᱥᱩᱞᱟᱹᱭᱯᱟᱲ ᱰᱮᱢ ᱯᱷᱳᱴᱳ ᱥᱩᱴ᱾ ᱛᱚ ᱱᱚᱛᱮ ᱨᱮ ᱢᱮᱱᱟᱜ ᱞᱮᱭᱟ ᱟᱞᱮ, ᱱᱚᱛᱮ ᱨᱮ ᱠᱮᱢᱮᱨᱟ ᱥᱮᱴᱚᱯ ᱡᱩᱜᱟᱹᱲᱮᱜᱼᱟ᱾ ᱛᱚ ᱦᱮᱡ ᱟᱠᱟᱱᱟᱞᱮ ᱯᱷᱳᱴᱳ ᱥᱩᱴ᱾ ᱛᱚ ᱧᱮᱞᱟᱵᱚᱱ ᱪᱚᱞᱚ ᱪᱮᱫ ᱞᱮᱠᱟ ᱦᱩᱭᱩᱜ ᱠᱟᱱᱟ ᱦᱟᱸᱜ᱾ ᱚᱱᱟ ᱠᱚᱨᱮ ᱠᱚ ᱛᱤᱸᱜᱩ ᱵᱟᱲᱟ ᱠᱟᱱᱟ᱾ ᱟᱨ ᱱᱚᱛᱮ ᱨᱮ ᱚᱱᱟ ᱱᱚᱰᱮ ᱱᱟᱦᱟᱜ ᱠᱮᱢᱮᱨᱟ ᱡᱩᱜᱟᱹᱲᱮᱜᱼᱟ ᱱᱟᱦᱟᱜ, ᱠᱮᱢᱮᱨᱟ ᱥᱮᱴᱚᱯ᱾ ᱛᱚ ᱞᱟᱜᱟᱣᱮᱜᱼᱟ, ᱞᱮᱱᱥ ᱠᱚ ᱵᱚᱫᱚᱞᱮᱜᱼᱟ ᱱᱟᱦᱟᱜ, ᱵᱮᱴᱨᱤ ᱠᱚ ᱞᱟᱜᱟᱣ ᱵᱟᱲᱟᱭᱟ᱾ ᱛᱚ ᱥᱮᱞᱯᱷᱤ ᱱᱚᱰᱮ ᱠᱷᱚᱱ ᱧᱚᱜ᱾ ᱴᱷᱤᱠ ᱜᱮᱭᱟ, ᱱᱤᱛᱚᱜ ᱯᱷᱳᱴᱳ ᱟᱵᱚᱱ᱾ ᱞᱟᱹᱭ ᱧᱚᱜ ᱢᱮ ᱠᱟᱹᱴᱤᱡ᱾ ᱪᱮᱫ ᱤᱧ ᱢᱮᱱᱟ? ᱴᱷᱤᱠ ᱜᱮᱭᱟ, ᱟᱨ ᱱᱤᱝᱠᱟᱹ᱾ ᱯᱷᱳᱴᱳ ᱠᱮᱢᱮᱨᱟ ᱯᱮ ᱫᱚᱨᱠᱟᱨᱚᱜ ᱠᱷᱟᱱ ᱠᱚᱱᱴᱟᱠᱴ ᱯᱮ ᱱᱟᱦᱟᱜ᱾ ᱠᱮᱢᱮᱨᱟ ᱠᱚ ᱡᱟᱦᱟᱸᱭ ᱠᱚᱯᱮ ᱫᱚᱨᱠᱟᱨᱚᱜ ᱠᱟᱱᱟ ᱱᱟᱦᱟᱜ, ᱠᱚᱱᱴᱟᱠᱴ ᱯᱮ᱾ ᱛᱚ ᱱᱚᱰᱮ ᱠᱚᱢᱮᱱᱴ ᱨᱮ ᱞᱟᱹᱭ ᱯᱮ ᱱᱟᱦᱟᱜ, ᱟᱨ ᱤᱱᱥᱴᱟ ᱟᱭᱰᱤ ᱞᱮ ᱞᱟᱜᱟᱣ ᱠᱟᱜ ᱠᱟᱱᱟ, ᱚᱸᱰᱮ ᱠᱷᱚᱡ ᱠᱚᱱᱴᱟᱠᱴ ᱯᱮ᱾ ᱱᱤᱠᱚᱱ 5600, ᱟᱹᱰᱤ ᱟᱹᱰᱤ ᱜᱟᱱ ᱠᱮᱢᱮᱨᱟ ᱢᱮᱱᱟᱜᱼᱟ᱾ ᱡᱷᱟᱲᱠᱷᱚᱸᱰ ᱫᱷᱟᱹᱨᱤᱡ᱾ ᱦᱳᱭ, ᱚᱱᱟ ᱨᱟᱭᱨᱚᱝᱯᱩᱨ, ᱜᱩᱨᱩᱢᱚᱦᱤᱥᱟᱱᱤ ᱮᱨᱤᱭᱟ ᱠᱚᱫᱚ, ᱵᱤᱡᱮᱛᱟᱲᱟ ᱥᱮᱫ ᱠᱚ᱾ ᱜᱩᱨᱩᱢᱚᱦᱤᱥᱟᱱᱤ, ᱵᱤᱡᱮᱛᱟᱲᱟ, ᱦᱟᱱᱛᱮ ᱵᱟᱨᱤᱯᱚᱫᱟ ᱥᱮᱫ᱾ ᱵᱟᱨᱤᱯᱚᱫᱟ ᱫᱷᱟᱹᱵᱤᱡ᱾ ᱟᱨᱦᱚᱸ ᱦᱮᱱᱟᱜ ᱜᱮᱭᱟ ᱠᱮᱢᱮᱨᱟ ᱠᱚᱫᱚ᱾ ᱛᱚ ᱱᱤᱱᱟᱹᱜ ᱫᱚ ᱜᱮᱞᱮ ᱟᱹᱜᱩ ᱠᱟᱜᱼᱟ ᱛᱮᱦᱮᱧ ᱫᱚ᱾ ᱡᱟᱦᱟᱸ ᱠᱮᱢᱮᱨᱟ ᱯᱮ ᱫᱚᱨᱠᱟᱨᱚᱜᱼᱟ, ᱡᱚᱛᱚ ᱞᱮ ᱮᱢ ᱫᱟᱲᱮᱭᱟᱜᱼᱟ᱾ ᱛᱚ ᱪᱚᱞᱚ᱾ ᱛᱚ ᱚᱱᱮ ᱚᱱᱠᱟ ᱯᱷᱳᱴᱳ ᱱᱟᱦᱟᱜ ᱪᱟᱹᱞᱩ ᱠᱟᱱᱟ᱾ ᱟᱨ ᱱᱚᱰᱮ ᱯᱷᱳᱴᱳᱭ ᱠᱟᱱᱟ ᱱᱟᱦᱟᱜ, ᱟᱨ ᱦᱟᱱᱛᱮ ᱨᱮ ᱯᱚᱭᱥᱟ ᱠᱤᱱ ᱤᱫᱤ ᱠᱟᱱᱟ᱾ ᱛᱚ ᱡᱮ ᱡᱟᱨ ᱱᱚᱰᱮ ᱠᱷᱚᱡ ᱜᱮ ᱦᱟᱸᱰᱮ ᱱᱟᱰᱮ ᱯᱷᱳᱴᱳ ᱠᱤᱱᱟ ᱱᱟᱦᱟᱜ᱾ ᱛᱚ ᱚᱱᱮ ᱚᱱᱠᱟ ᱧᱮᱞᱚᱜ ᱠᱟᱱᱟ ᱥᱩᱞᱟᱹᱭᱯᱟᱲ ᱞᱳᱠᱮᱥᱚᱱ᱾ ᱛᱚ ᱡᱟᱦᱟᱸᱭ ᱠᱚᱯᱮ ᱦᱤᱡᱩᱜ ᱠᱟᱱᱟ, ᱯᱷᱳᱴᱳ ᱦᱤᱡᱩᱜ ᱯᱮ ᱟᱯᱮ ᱦᱚᱸ᱾ ᱯᱷᱟᱭᱱᱟᱞᱤ ᱜᱟᱭᱥ, ᱱᱤᱛᱚᱜ ᱱᱟᱦᱟᱜ ᱥᱩᱞᱟᱹᱭᱯᱟᱲ ᱰᱮᱢ ᱨᱮ᱾ ᱛᱚ ᱱᱤᱛᱚᱜ ᱜᱮᱴ ᱥᱮᱫ ᱞᱮ ᱦᱮᱡ ᱟᱠᱟᱱᱟ ᱱᱟᱦᱟᱜ, ᱟᱨ ᱱᱚᱛᱮ ᱨᱮᱞᱮ ᱵᱮᱱᱟᱣᱮᱫᱼᱟ, ᱵᱮᱱᱟᱣ ᱫᱚᱞᱮ ᱵᱟᱝ, ᱯᱷᱳᱴᱳᱜ ᱠᱟᱱᱟᱞᱮ, ᱯᱷᱳᱴᱳᱜ ᱠᱟᱱᱟᱞᱮ᱾ ᱟᱨ ᱱᱚᱛᱮ ᱨᱮ ᱢᱮᱱᱟᱜ ᱞᱮᱭᱟ, ᱟᱨ ᱱᱚᱛᱮ ᱨᱮ ᱱᱩᱠᱤᱱ ᱢᱮᱱᱟᱜ ᱠᱤᱱᱟ ᱠᱮᱢᱮᱨᱟ ᱠᱚ ᱱᱟᱦᱟᱜ᱾ ᱛᱚ ᱪᱚᱞᱚ ᱧᱮᱞ ᱠᱚᱣᱟ ᱵᱚᱱ᱾ ᱛᱚ ᱠᱮᱢᱮᱨᱟ ᱪᱟᱹᱞᱩ ᱠᱟᱱᱟ᱾ ᱛᱚ ᱱᱚᱛᱮ ᱨᱮ ᱠᱮᱢᱮᱨᱟ ᱠᱟᱱᱟ ᱱᱟᱦᱟᱜ᱾ ᱦᱟᱱᱛᱮ ᱨᱮ ᱫᱩᱲᱩᱵ ᱟᱠᱟᱱᱟ, ᱢᱟ ᱛᱤᱸᱜᱩ ᱟᱠᱟᱱᱟ᱾ ᱛᱚ ᱚᱱᱮ ᱚᱱᱠᱟ ᱠᱮᱢᱮᱨᱟ ᱵᱟᱲᱟ ᱦᱩᱭᱩᱜ ᱠᱟᱱᱟ ᱦᱟᱸᱜ᱾